ᱯᱷᱟᱭᱱᱟᱞᱤ ᱱᱤᱛᱚᱜ ᱫᱚ ᱰᱤᱭᱩᱴᱤ ᱥᱟᱭᱤᱰ ᱨᱮ ᱢᱤᱱᱟᱹᱧᱟ ᱛᱟᱵᱚ᱾ ᱜᱟᱹᱰᱤ ᱵᱷᱤᱛᱨᱤ ᱨᱤᱧ ᱫᱩᱲᱩᱵ ᱟᱠᱟᱱᱟ ᱱᱤᱛᱚᱜ ᱫᱚ᱾ ᱛᱤᱱᱟᱹᱜ ᱫᱤᱱ ᱦᱩᱭᱩᱜ ᱠᱟᱱᱟ, ᱟᱹᱰᱤ ᱯᱚᱦᱚ ᱫᱟᱜᱮᱜᱼᱟ ᱵᱩᱡᱷᱟᱹᱣ᱾ ᱚᱱᱮ ᱚᱱᱟ ᱠᱚᱨᱮ ᱪᱮᱫ ᱞᱮᱠᱟ ᱰᱟᱵᱽᱨᱟ ᱟᱠᱟᱱᱟ, ᱛᱚ ᱵᱮᱠ ᱠᱮᱢᱮᱨᱟ ᱛᱤᱧ ᱫᱮᱠᱷᱟᱣ᱾ ᱚᱱᱮ ᱚᱱᱟ ᱠᱚᱨᱮ ᱛᱤᱱᱟᱹᱜ ᱡᱳᱨ ᱫᱟᱜ ᱰᱟᱵᱽᱨᱟ ᱟᱠᱟᱱᱟ᱾ 5-6 ᱫᱤᱱ ᱦᱩᱭᱩᱜ ᱠᱟᱱᱟ, ᱯᱩᱨᱟᱹ ᱫᱟᱜ ᱜᱮ, ᱫᱤᱱ ᱜᱮ ᱫᱟᱜ ᱜᱮ, ᱫᱤᱱ ᱜᱮ ᱫᱟᱜ ᱜᱮ, ᱫᱟᱜ ᱜᱮ ᱵᱟᱭ ᱪᱟᱵᱟᱜ ᱠᱟᱱᱟ᱾ ᱱᱚᱣᱟ ᱞᱚᱥᱚᱫ ᱨᱮᱜᱮ ᱞᱮ ᱠᱟᱹᱢᱤ ᱠᱟᱱᱟ᱾ ᱫᱤᱥᱚᱢ ᱥᱮᱫ ᱠᱚᱫᱚ ᱫᱟᱜᱮᱜᱼᱟ ᱥᱮ ᱵᱟᱝᱟ, ᱚᱱᱟ ᱚᱠᱚᱭ ᱟᱨ ᱵᱟᱲᱟᱭ ᱫᱟᱲᱮᱭᱟᱜ ᱠᱟᱱᱟ᱾ ᱱᱚᱛᱮ ᱫᱚ ᱟᱹᱰᱤ ᱯᱚᱦᱚ ᱫᱟᱜᱮᱜᱼᱟ᱾ ᱱᱚᱛᱮ ᱨᱮ ᱞᱳᱰ ᱪᱟᱹᱞᱩ ᱟᱠᱟᱱᱟ, ᱢᱮᱥᱤᱱ ᱞᱳᱰ ᱮ ᱮᱢᱮᱜᱼᱟ᱾ ᱧᱮᱞ ᱫᱟᱲᱮᱭᱟᱜ ᱠᱟᱱᱟ ᱯᱮ, ᱱᱟᱥᱮ ᱱᱟᱥᱮ ᱧᱮᱞᱚᱜ ᱠᱟᱱᱟ᱾ ᱛᱟᱨᱯᱚᱨᱮ ᱤᱧ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱜ ᱠᱟᱱᱟ ᱛᱟᱵᱚ᱾ ᱡᱟᱦᱟᱸ ᱛᱤᱱ ᱨᱤᱧ ᱥᱚᱢᱚᱭᱚᱜ ᱠᱟᱱᱟ, ᱩᱱ ᱨᱤᱧ ᱵᱮᱱᱟᱣ ᱧᱚᱜᱮᱜᱼᱟ᱾ ᱟᱨ ᱚᱱᱠᱟ ᱢᱟ ᱥᱟᱨᱟ ᱞᱮᱛᱟᱲ ᱢᱟ ᱵᱟᱹᱧ ᱥᱚᱢᱚᱭᱚᱜ ᱠᱟᱱᱟ ᱵᱷᱤᱰᱤᱭᱳ ᱵᱮᱱᱟᱣ ᱢᱟ᱾ ᱚᱲᱟᱜ ᱠᱷᱚᱱ ᱦᱤᱡᱩᱜ ᱡᱚᱦᱚᱜ ᱡᱟᱦᱟᱸ ᱤᱧ ᱵᱮᱱᱟᱣ ᱧᱚᱜᱮᱜᱼᱟ, ᱟᱨ ᱵᱟᱠᱷᱟᱱ ᱫᱚ ᱵᱟᱝ ᱜᱮ᱾ ᱟᱨ ᱱᱤᱛᱚᱝ ᱥᱟᱭᱤᱰ ᱨᱮ ᱠᱟᱹᱴᱤᱡ ᱤᱧ ᱵᱮᱱᱟᱣ ᱧᱚᱜᱮᱜᱼᱟ ᱛᱟᱵᱚ᱾ ᱚᱱᱠᱟ ᱠᱷᱟᱛᱟᱨᱱᱟᱠ ᱠᱷᱟᱹᱞᱤ ᱞᱮᱱᱟ ᱜᱟᱹᱰᱤ, ᱢᱟᱱᱮ ᱪᱟᱠᱟ ᱫᱚ ᱵᱷᱮᱨ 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 ᱛᱤᱧ ᱟᱹᱪᱩᱨ ᱮᱱᱟ, ᱵᱩᱡᱷᱟᱹᱣ ᱥᱮ᱾ ᱛᱟᱭᱚᱢ ᱢᱮᱥᱤᱱᱮ ᱴᱷᱮᱞᱟᱣ ᱚᱰᱚᱠ ᱠᱮᱫ ᱛᱮ ᱫᱟᱠᱟ ᱡᱚᱢ ᱞᱤᱧ ᱪᱟᱞᱟᱣ ᱮᱱᱟ᱾ ᱚᱱᱟ ᱴᱷᱤᱠ ᱜᱩᱴᱮ ᱵᱟᱡᱟᱜ ᱴᱟᱭᱤᱢ ᱨᱮ ᱢᱮᱥᱤᱱᱮ ᱴᱷᱮᱞᱟᱣ ᱚᱰᱚᱠ ᱠᱮᱜᱼᱟ, ᱛᱟᱨᱯᱚᱨᱮ ᱫᱟᱠᱟ ᱡᱚᱢ ᱞᱤᱧ ᱪᱟᱞᱟᱣ ᱮᱱᱟ᱾ ᱵᱟᱠᱷᱟᱱ ᱫᱚ ᱦᱩᱱᱟᱹᱝ ᱚᱸᱰᱮ ᱜᱮ ᱦᱩᱱᱟᱹᱝ ᱛᱟᱦᱮᱸ ᱠᱚᱜᱼᱟ᱾ ᱱᱤᱛᱚᱝ ᱫᱩᱥᱨᱟᱹ ᱦᱮᱡ ᱠᱟᱛᱮ ᱚᱱᱮ 3ᱴᱟ ᱠᱷᱚᱱ ᱟᱨᱦᱚᱸ ᱫᱟᱜ ᱮ ᱧᱩᱨ ᱠᱮᱜᱼᱟ᱾ ᱤᱱᱠᱟᱹᱛᱮ ᱱᱤᱛᱚᱜ ᱟᱨᱦᱚᱸ ᱚᱱᱟ ᱫᱟᱜ ᱵᱟᱹᱜᱤ ᱧᱚᱜ ᱠᱮᱫ ᱛᱮ ᱟᱨᱦᱚᱸ ᱞᱮ ᱮᱦᱚᱵ ᱟᱠᱟᱫᱼᱟ ᱠᱟᱹᱢᱤ᱾ ᱟᱫᱚ ᱯᱷᱟᱭᱱᱟᱞᱤ ᱱᱤᱛᱚᱜ ᱫᱚ ᱰᱤᱭᱩᱴᱤᱧ ᱪᱷᱩᱴᱤ ᱦᱩᱭᱱᱟ ᱛᱟᱵᱚ, ᱵᱟᱦᱨᱮᱧ ᱚᱰᱚᱠ ᱦᱩᱭᱱᱟ᱾ ᱱᱚᱰᱮ ᱱᱚᱝᱠᱟ ᱧᱮᱞ ᱫᱟᱲᱮᱭᱟᱜ ᱠᱟᱱᱟ ᱯᱮ, ᱱᱚᱰᱮ ᱜᱟᱹᱰᱤ ᱠᱚᱞᱮ ᱛᱤᱸᱜᱩ ᱵᱟᱲᱟᱭᱮᱫᱼᱟ᱾ ᱟᱨ ᱫᱟᱜ ᱢᱟ ᱫᱟᱜ, ᱱᱚᱜᱼᱚ ᱱᱚᱣᱟ ᱠᱚᱨᱮ ᱛᱤᱱᱟᱹᱜ ᱥᱚᱠᱛᱚ ᱫᱟᱜ, ᱧᱮᱞ ᱫᱟᱲᱮᱭᱟᱜ ᱠᱟᱱᱟ ᱯᱮ, ᱞᱚᱥᱚᱫ ᱪᱟᱵᱟ ᱟᱠᱟᱱᱟ᱾ ᱚᱸᱰᱮ ᱢᱤᱫᱴᱟᱝ ᱜᱟᱹᱰᱤ ᱦᱚᱞᱟᱧ ᱵᱟᱡᱟᱣ ᱦᱚᱪᱚ ᱠᱮᱜᱼᱟ ᱛᱟᱵᱚ᱾ ᱱᱚᱜᱼᱚᱭ ᱱᱚᱰᱮ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱵᱟᱡᱟᱣ ᱠᱟᱱᱟ᱾ ᱰᱟᱞᱟ ᱛᱮ ᱚᱨ ᱜᱚᱫ ᱠᱟᱫᱟᱭ ᱫᱚ ᱪᱚᱠᱲᱮ ᱩᱛᱟᱹᱨ ᱮᱱᱟ᱾ ᱟᱪᱪᱷᱟ, ᱪᱚᱞᱚ, ᱪᱟᱞᱟᱣ ᱞᱮᱱ ᱜᱮᱵᱚ᱾ ᱱᱚᱰᱮ ᱵᱟᱭᱤᱠ ᱛᱤᱧ ᱦᱮᱡ ᱟᱠᱟᱱᱟ ᱛᱟᱵᱚ᱾